No, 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 no. Oh, no! ᱮ ᱨᱩᱸᱰᱩ, ᱨᱩᱸᱰᱩᱭᱟ, ᱭᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱮ ᱨᱩᱸᱰᱩ, ᱨᱩᱸᱰᱩᱭᱟ, ᱭᱟ, ᱪᱮᱫ ᱚᱱᱠᱟ ᱫᱚᱢ ᱞᱟᱸᱫᱟᱭᱮᱜᱼᱟ ᱯᱟᱜᱽᱞᱟ ᱠᱩᱜ ᱞᱮᱠᱟ? ᱤᱧᱟᱜ ᱠᱟᱛᱷᱟ ᱠᱟᱹᱴᱤᱡ ᱟᱸᱡᱚᱢ ᱢᱮ᱾ ᱪᱮᱫ ᱭᱟ ᱜᱩᱫᱽᱨᱩ, ᱚᱱᱠᱟ ᱫᱚᱢ ᱵᱷᱚᱠᱨᱟᱜ ᱠᱟᱱᱟ? ᱪᱮᱫ ᱮᱢ ᱦᱚᱦᱚᱭᱮᱜᱼᱟ? ᱞᱟᱹᱭ ᱢᱮᱥᱮ᱾ ᱵᱟᱝᱟ, ᱵᱟᱝᱟ, ᱟᱢ ᱢᱟᱲᱟᱝ ᱞᱟᱹᱭ ᱢᱮ, ᱪᱮᱫ ᱚᱱᱠᱟ ᱯᱟᱜᱽᱞᱟ ᱠᱩᱜ ᱞᱮᱠᱟᱢ ᱞᱟᱸᱫᱟᱭᱮᱫ ᱛᱟᱦᱮᱸ ᱫᱚ? ᱚᱦᱚ, ᱚᱱᱟ ᱵᱟᱲᱟᱭ ᱥᱟᱱᱟᱭᱮᱫ ᱢᱮᱭᱟ? ᱚᱱᱟ ᱵᱟᱢ ᱞᱟᱹᱭᱮᱜᱼᱟ? ᱱᱤᱛᱜᱤᱧ ᱞᱟᱹᱭᱟᱢ ᱠᱟᱱᱟ᱾ ᱵᱩᱡᱷᱟᱹᱣ ᱠᱮᱜᱼᱟᱢ ᱜᱩᱫᱽᱨᱩ? ᱤᱧ ᱫᱚ ᱢᱤᱫᱴᱟᱝ ᱠᱚᱢᱮᱰᱤ ᱵᱷᱤᱰᱤᱭᱳᱧ ᱧᱮᱞ ᱠᱮᱫ ᱠᱷᱟᱹᱛᱤᱨᱤᱧ ᱞᱟᱸᱫᱟᱭᱮᱫ ᱛᱟᱦᱮᱸ ᱫᱚ, ᱵᱩᱡᱷᱟᱹᱣ? ᱪᱮᱫ ᱠᱚᱢᱮᱰᱤ ᱵᱷᱤᱰᱤᱭᱳ? ᱚᱠᱚᱭᱟᱜ ᱠᱚᱢᱮᱰᱤ ᱵᱷᱤᱰᱤᱭᱳ ᱭᱟ? ᱮᱭᱟ, ᱩᱱᱤ ᱡᱮ ᱠᱚᱢᱮᱰᱤᱭᱟᱱ ᱵᱟᱦᱟᱫᱩᱨ ᱥᱚᱨᱮᱱ, ᱩᱱᱤᱭᱟᱜ ᱠᱚᱢᱮᱰᱤ ᱵᱷᱤᱰᱤᱭᱳ ᱧᱮᱞ ᱠᱟᱛᱮ ᱤᱧ ᱞᱟᱸᱫᱟᱭᱮᱫ ᱛᱟᱦᱮᱸ ᱫᱚ᱾ ᱟᱹᱰᱤ ᱢᱚᱡᱟ ᱜᱤᱧ ᱵᱩᱡᱷᱟᱹᱣ ᱠᱮᱜᱼᱟ᱾ ᱤᱧ ᱫᱚ ᱵᱟᱦᱟᱫᱩᱨ ᱥᱚᱨᱮᱱᱤᱡ ᱢᱤᱫᱴᱟᱝ ᱯᱷᱮᱱ ᱠᱟᱹᱱᱟᱹᱧ, ᱵᱩᱡᱷᱟᱹᱣ᱾ ᱚᱠᱟ ᱠᱚᱢᱮᱰᱤ ᱵᱷᱤᱰᱤᱭᱳ ᱧᱮᱞ ᱠᱟᱛᱮ ᱮᱢ ᱞᱟᱸᱫᱟᱭᱮᱫ ᱛᱟᱦᱮᱸᱫ? ᱤᱧ ᱦᱚᱸᱛᱚ ᱟᱹᱰᱤ ᱜᱟᱱᱤᱧ ᱧᱮᱞ ᱠᱟᱜᱼᱟ᱾ ᱢᱟᱥᱮ, ᱢᱟᱥᱮ ᱪᱟᱹᱞᱩᱭ ᱢᱮ, ᱤᱧ ᱠᱟᱹᱴᱤᱡ ᱤᱧ ᱞᱟᱸᱫᱟ ᱧᱚᱜᱟ᱾ ᱪᱮᱞᱮᱭᱟ, ᱟᱢ ᱦᱚᱸᱢ ᱞᱟᱸᱫᱟ ᱠᱮᱜᱼᱟ ᱥᱮ? ᱦᱳᱭᱟ, ᱤᱧ ᱦᱚᱸ ᱢᱚᱡᱟ ᱧᱚᱜ ᱤᱧ ᱵᱩᱡᱷᱟᱹᱣ ᱠᱮᱜᱼᱟ᱾ ᱮᱭᱟ ᱨᱩᱸᱰᱩ, ᱟᱹᱰᱤ ᱢᱟᱨᱟᱝ ᱯᱷᱮᱱ ᱮᱢ ᱞᱟᱹᱭᱩᱜ ᱠᱟᱱᱟ, ᱢᱟᱥᱮ ᱢᱟᱥᱮ ᱢᱳᱵᱟᱭᱤᱞ ᱠᱟᱹᱴᱤᱡ ᱱᱚᱛᱮ ᱛᱟᱢ᱾ ᱮᱭᱟ, ᱥᱟᱹᱨᱤ ᱜᱮ ᱟᱹᱰᱤ ᱢᱟᱨᱟᱝ ᱯᱷᱮᱱ ᱠᱟᱹᱱᱟᱹᱧ᱾ ᱢᱟ, ᱪᱮᱫ ᱧᱮᱞ ᱥᱟᱱᱟᱭᱮᱫ ᱢᱮᱭᱟ, ᱧᱮᱞ ᱢᱮ᱾ ᱮᱭᱟ ᱨᱩᱸᱰᱩ, ᱵᱟᱦᱟᱫᱩᱨ ᱥᱚᱨᱮᱱᱤᱡ ᱟᱹᱰᱤ ᱢᱟᱨᱟᱝ ᱯᱷᱮᱱᱮᱢ ᱞᱟᱹᱭᱩᱜ ᱠᱟᱱᱟ, ᱢᱮᱱᱠᱷᱟᱱ ᱥᱟᱵᱥᱠᱨᱟᱭᱤᱵ ᱵᱚᱴᱚᱢ ᱢᱟ ᱱᱤᱛ ᱫᱷᱟᱹᱵᱤᱡ ᱟᱹᱣᱨᱤᱢ ᱚᱛᱟᱭ ᱫᱚ᱾ ᱥᱟᱵᱥᱠᱨᱟᱭᱤᱵ ᱵᱚᱴᱚᱢ ᱵᱟᱝ ᱚᱛᱟ ᱞᱮᱠᱷᱟᱱ ᱫᱚ ᱵᱟᱝ ᱜᱟᱱᱚᱜ ᱛᱮ? ᱮᱭᱟ ᱨᱩᱸᱰᱩ, ᱠᱟᱛᱷᱟ ᱵᱩᱡᱷᱟᱹᱣ ᱢᱮ᱾ ᱥᱟᱵᱥᱠᱨᱟᱭᱤᱵ ᱵᱚᱴᱚᱢ ᱚᱛᱟ ᱞᱮᱠᱷᱟᱱ ᱵᱟᱦᱟᱫᱩᱨ ᱥᱚᱨᱮᱱ ᱯᱩᱭᱞᱩ ᱨᱮ ᱡᱟᱦᱟᱸ ᱵᱷᱤᱰᱤᱭᱳ ᱜᱮᱭ ᱟᱲᱟᱜᱟᱭ, ᱟᱢ ᱴᱷᱮᱡ ᱥᱮᱴᱮᱨᱚᱜᱼᱟ, ᱵᱩᱡᱷᱟᱹᱣ ᱠᱮᱜᱼᱟᱢ? ᱟᱨ ᱡᱩᱫᱤ ᱥᱟᱵᱥᱠᱨᱟᱭᱤᱵ ᱵᱚᱴᱚᱢ ᱵᱟᱹᱧ ᱚᱛᱟᱭᱟ, ᱛᱚᱵᱮ ᱚᱠᱚᱭ ᱴᱷᱮᱡ ᱥᱮᱴᱮᱨᱚᱜ ᱛᱮ? ᱮᱭᱟ, ᱚᱠᱚᱭ ᱴᱷᱮᱡ ᱢᱮᱱ ᱫᱚ ᱡᱷᱚᱛᱚ ᱦᱚᱲ ᱴᱷᱮᱡ ᱜᱮ ᱥᱮᱴᱮᱨᱚᱜᱼᱟ, ᱢᱮᱱᱠᱷᱟᱱ ᱟᱢ ᱴᱷᱮᱡ ᱫᱚ ᱛᱟᱭᱱᱚᱢ ᱛᱮ ᱥᱮᱴᱮᱨᱚᱜᱼᱟ᱾ ᱤᱧ ᱴᱷᱮᱡ ᱡᱩᱫᱤ ᱛᱟᱭᱱᱚᱢ ᱛᱮ ᱥᱮᱴᱮᱨᱚᱜᱼᱟ, ᱟᱢ ᱴᱷᱮᱱ ᱫᱚ ᱛᱤᱥᱚᱜ ᱥᱮᱴᱮᱨᱚᱜ ᱛᱮ? ᱮᱭᱟ ᱨᱩᱸᱰᱩ, ᱤᱧ ᱫᱚ ᱵᱷᱤᱰᱤᱭᱳ ᱦᱚᱸᱧ ᱧᱮᱞᱮᱜᱼᱟ ᱟᱨ ᱚᱱᱟ ᱥᱟᱶ ᱥᱟᱶ ᱛᱮᱜᱮ ᱟᱨᱟᱜᱟᱜ ᱥᱟᱵᱥᱠᱨᱟᱭᱤᱵ ᱵᱚᱴᱚᱱ ᱦᱚᱸᱧ ᱚᱛᱟ ᱠᱟᱜᱼᱟ ᱟᱨ ᱚᱱᱟ ᱥᱟᱞᱟᱜ ᱛᱮ ᱚᱱᱟ ᱜᱷᱟᱱᱴᱤ ᱪᱤᱠᱷᱱᱟᱹ ᱦᱚᱸᱧ ᱚᱛᱟ ᱠᱟᱜ ᱠᱟᱱᱟ᱾ ᱤᱱᱟᱹ ᱠᱷᱟᱱ ᱫᱚ ᱤᱧ ᱴᱷᱮᱡ ᱯᱩᱭᱞᱩ ᱨᱮ ᱵᱷᱤᱰᱤᱭᱳ ᱥᱮᱴᱮᱨᱚᱜᱼᱟ᱾ ᱟᱪᱪᱷᱟ, ᱚᱱᱟ ᱜᱷᱟᱱᱴᱤ ᱪᱤᱠᱷᱱᱟᱹ ᱚᱛᱟ ᱵᱚᱫᱚᱞ ᱛᱮ ᱟᱞᱮ ᱚᱲᱟᱜ ᱨᱮᱱᱟᱜ ᱰᱟᱹᱝᱨᱤ ᱴᱚᱴᱠᱚ ᱢᱮᱱᱟᱜᱼᱟ, ᱚᱱᱟ ᱴᱚᱴᱠᱚ ᱚᱛᱟ ᱞᱮᱠᱷᱟᱱ ᱵᱷᱤᱰᱤᱭᱳ ᱵᱟᱝ ᱦᱤᱡᱩᱜ ᱛᱮ? ᱮᱭᱟ ᱵᱚᱠᱟ, ᱟᱯᱮ ᱚᱲᱟᱜ ᱨᱮᱱᱟᱜ ᱴᱚᱴᱠᱚᱢ ᱚᱛᱟᱭ ᱠᱷᱟᱱ ᱢᱳᱵᱟᱭᱤᱞ ᱨᱮ ᱵᱷᱤᱰᱤᱭᱳ ᱫᱚ ᱪᱤᱠᱟᱹᱛᱮ ᱦᱤᱡᱩᱜᱼᱟ? ᱵᱟᱢ ᱵᱩᱡᱷᱟᱹᱣ ᱫᱟᱲᱮᱭᱟᱜ ᱠᱟᱱᱟ? ᱴᱚᱴᱠᱚ ᱚᱛᱟ ᱛᱮ ᱵᱷᱤᱰᱤᱭᱳ ᱡᱩᱫᱤ ᱵᱟᱝ ᱦᱤᱡᱩᱜᱼᱟ, ᱴᱚᱴᱠᱚ ᱚᱛᱟ ᱛᱮᱫᱚ ᱪᱮᱫ ᱦᱤᱡᱩᱜ ᱛᱮ? ᱟᱞᱚᱢ ᱨᱟᱹᱜᱤ ᱦᱚᱪᱚᱧᱟ, ᱴᱚᱴᱠᱚ ᱚᱛᱟ ᱛᱮᱫᱚ ᱪᱮᱫ ᱦᱚᱸ ᱵᱟᱝ ᱦᱤᱡᱩᱜᱼᱟ, ᱵᱩᱡᱷᱟᱹᱣ? ᱴᱚᱴᱠᱚ ᱫᱚ ᱰᱟᱹᱝᱨᱤ ᱠᱚ ᱦᱚᱨᱚᱜ ᱟᱠᱚᱣᱟ᱾ ᱴᱚᱴᱠᱚ ᱡᱩᱫᱤ ᱰᱟᱹᱝᱨᱤ ᱠᱚ ᱦᱚᱨᱚᱜ ᱟᱠᱚᱣᱟ, ᱟᱨ ᱟᱵᱚ ᱦᱚᱲ ᱫᱚ ᱪᱮᱫ ᱠᱚ ᱦᱚᱨᱚᱜ ᱟᱵᱚᱱ ᱛᱮ? ᱟᱹᱰᱤ ᱡᱳᱨᱮᱢ ᱨᱟᱹᱜᱤ ᱦᱚᱪᱚᱧ ᱠᱟᱱᱟ ᱨᱩᱸᱰᱩ᱾ ᱟᱢᱮᱢ ᱥᱟᱵᱥᱠᱨᱟᱭᱤᱵ ᱨᱮᱦᱚᱸ ᱵᱮᱥ, ᱵᱟᱢ ᱥᱟᱵᱥᱠᱨᱟᱭᱤᱵ ᱨᱮᱦᱚᱸ ᱵᱮᱥ, ᱟᱞᱚᱢ ᱢᱤᱛᱟᱹᱧᱟ, ᱤᱧ ᱥᱟᱞᱟᱜ ᱴᱳᱴᱟᱞ ᱟᱞᱚᱢ ᱨᱚᱲᱟ, ᱟᱨ ᱵᱟᱝᱠᱷᱟᱱ ᱫᱚᱧ ᱛᱷᱟᱯᱟ ᱩᱛᱟᱹᱨ ᱢᱮᱭᱟ᱾ ᱮ ᱜᱩᱫᱽᱨᱩ, ᱟᱹᱰᱤ ᱡᱳᱨᱮᱢ ᱨᱟᱹᱜᱤᱜ ᱠᱟᱱᱟ᱾ ᱫᱮᱞᱟ, ᱢᱤᱫᱴᱟᱝ ᱢᱤᱭᱩᱡᱤᱠ ᱵᱷᱤᱰᱤᱭᱳ ᱞᱟᱝ ᱧᱮᱞ ᱞᱮᱜᱮ᱾ ᱡᱷᱟᱨ ᱮᱛᱟᱝ ᱛᱮᱛᱟᱝ ᱢᱚᱱᱮ ᱟᱢ ᱨᱮ ᱜᱚᱭᱚᱱᱚ, ᱟᱫᱷᱟ ᱢᱟᱫᱷᱟ ᱡᱩᱣᱟᱹᱱ ᱨᱮᱜᱮ ᱤᱧ ᱫᱩᱧ ᱢᱚᱨᱚᱱᱚ᱾ ᱡᱷᱟᱨ ᱮᱛᱟᱝ ᱛᱮᱛᱟᱝ ᱢᱚᱱᱮ ᱟᱢ ᱨᱮ ᱜᱚᱭᱚᱱᱚ, ᱟᱫᱷᱟ ᱟᱫᱷᱟ ᱢᱟᱫᱷᱟ ᱡᱩᱣᱟᱹᱱ ᱨᱮᱜᱮ ᱤᱧ ᱫᱩᱧ ᱢᱚᱨᱚᱱᱚᱜ᱾ ᱛᱟᱝ ᱦᱟᱺᱰᱤ ᱢᱚᱱᱮ ᱛᱤᱧ ᱫᱚ ᱟᱢ ᱨᱮ ᱥᱚᱭᱚᱲ ᱥᱚᱭᱚᱲ, ᱛᱟᱝ ᱦᱟᱺᱰᱤ ᱢᱚᱱᱮ ᱛᱤᱧ ᱫᱚ ᱟᱢ ᱨᱮ ᱥᱚᱭᱚᱲ ᱥᱚᱭᱚᱲ᱾ ᱦᱟᱭ ᱨᱮ ᱡᱩᱣᱟᱹᱱ ᱤᱧᱟᱜ ᱪᱚᱦᱚᱞ ᱵᱚᱦᱚᱞᱚ, ᱦᱟᱭ ᱨᱮ ᱡᱩᱣᱟᱹᱱ ᱤᱧᱟᱜ ᱪᱚᱦᱚᱞ ᱵᱚᱦᱚᱞᱚ᱾ ᱡᱷᱟᱨ ᱮᱛᱟᱝ ᱛᱮᱛᱟᱝ ᱢᱚᱱᱮ ᱟᱢ ᱨᱮ ᱜᱚᱭᱚᱱᱚ, ᱟᱫᱷᱟ ᱢᱟᱫᱷᱟ ᱡᱩᱣᱟᱹᱱ ᱨᱮᱜᱮ ᱤᱧ ᱫᱩᱧ ᱢᱚᱨᱚᱱᱚ᱾ ᱡᱷᱟᱨ ᱮᱛᱟᱝ ᱛᱮᱛᱟᱝ ᱢᱚᱱᱮ ᱟᱢ ᱨᱮ ᱜᱚᱭᱚᱱᱚ, ᱟᱫᱷᱟ ᱢᱟᱫᱷᱟ ᱡᱩᱣᱟᱹᱱ ᱨᱮᱜᱮ ᱤᱧ ᱫᱩᱧ ᱢᱚᱨᱚᱱᱚ᱾ ᱢᱚᱱᱮ ᱡᱤᱣᱤ ᱫᱚ ᱟᱢ ᱨᱮ ᱜᱟᱞᱥᱤᱭᱟ ᱠᱚᱴᱮ, ᱨᱟᱲᱟ ᱪᱷᱟᱲᱟᱣ ᱥᱟᱱᱟᱢ ᱨᱮᱦᱚᱸ ᱪᱤᱠᱟᱹᱢ ᱪᱷᱟᱲᱟᱣ᱾